ᱯᱮ ᱢᱮᱱ ᱫᱟᱲᱮᱭᱟᱜᱼᱟ ᱢᱟᱲᱟᱝ᱾ ᱥᱮ ᱞᱟᱹᱭᱟ, ᱟᱵᱚᱣᱟᱜ ᱦᱮᱭᱟᱨ ᱥᱴᱟᱭᱤᱞ ᱱᱮᱛᱟᱨ ᱫᱚ ᱵᱟᱝ, ᱥᱮᱫᱟᱭ ᱠᱷᱚᱱᱟᱜ ᱜᱮ ᱢᱮᱱᱟᱜᱼᱟ᱾ ᱢᱤᱢᱤᱫᱴᱟᱝ ᱧᱩᱛᱩᱢ ᱢᱮᱱᱟᱜᱼᱟ᱾ ᱧᱩᱛᱩᱢ ᱠᱚ ᱵᱟᱲᱟᱭᱟ? ᱵᱟᱝ, ᱧᱩᱛᱩᱢ ᱫᱚ ᱵᱟᱞᱮ ᱵᱟᱲᱟᱭᱟ, ᱟᱭᱢᱟ ᱢᱮᱱᱟᱜᱼᱟ᱾ ᱞᱟᱹᱭᱟ, ᱱᱚᱰᱮ ᱚᱞ ᱯᱮ᱾ ᱛᱮᱦᱮᱧ ᱫᱚ ᱱᱤᱛᱚᱜ ᱫᱚ ᱠᱷᱮᱨᱣᱟᱲ ᱥᱟᱶᱛᱟ ᱨᱮ ᱠᱩᱲᱤ ᱠᱚᱣᱟᱜ ᱥᱩᱫ ᱨᱳᱜᱽ ᱞᱟᱹᱜᱤᱫ ᱟᱹᱰᱤ ᱞᱟᱹᱠᱛᱤᱭᱟ᱾ ᱪᱮᱫᱚᱜ ᱨᱮᱱᱟᱜ ᱠᱟᱛᱷᱟ ᱠᱟᱱᱟ᱾ ᱚᱸᱰᱮ ᱫᱚ ᱵᱟᱹᱧ ᱚᱞᱮᱜᱼᱟ, ᱢᱚᱪᱟ ᱛᱮᱜᱮᱧ ᱞᱟᱹᱭᱮᱜᱼᱟ, ᱚᱞ ᱯᱮ, ᱦᱮᱸ᱾ ᱢᱤᱫ ᱨᱮᱫᱚ ᱚᱞ ᱯᱮ ᱥᱩᱫ᱾ ᱥᱩᱫ ᱦᱩᱭᱱᱟ᱾ ᱵᱟᱨ ᱨᱮᱫᱚ ᱨᱚᱫ᱾ ᱨᱚᱫᱚᱜ ᱟᱯᱮ ᱥᱮ? ᱪᱮᱫ ᱜᱚᱝᱠᱮ? ᱨᱚᱫ, ᱨᱚᱫ᱾ ᱯᱮ ᱨᱮᱫᱚ ᱠᱚᱪᱮ ᱥᱩᱫ᱾ ᱠᱚᱪᱮ ᱥᱩᱫ ᱚᱞ ᱠᱮᱜᱼᱟ ᱯᱮ? ᱯᱩᱱ ᱨᱮᱫᱚ ᱜᱟᱞᱟᱝ᱾ ᱜᱟᱞᱟᱝ ᱜᱟᱱ ᱚᱠᱚᱭ ᱠᱚ? ᱦᱮᱸ? ᱯᱩᱱ ᱨᱮᱫᱚ ᱜᱟᱞᱟᱝ᱾ ᱢᱚᱬᱮ ᱨᱮᱫᱚ ᱜᱟᱞᱟᱝ ᱨᱚᱫ᱾ ᱜᱟᱞᱟᱝ ᱠᱟᱛᱮ ᱠᱚ ᱨᱚᱫᱚᱜᱼᱟ᱾ ᱢᱚᱬᱮ ᱨᱮ ᱦᱩᱭᱱᱟ᱾ ᱛᱩᱨᱩᱭ ᱨᱮ ᱪᱟᱹᱣᱨᱤᱡ ᱥᱩᱫ᱾ ᱪᱟᱹᱣᱨᱤᱡ ᱥᱟᱶ ᱛᱮᱠᱚ ᱥᱩᱫᱩᱜᱼᱟ᱾ ᱛᱩᱨᱩᱭ ᱨᱮ ᱯᱮ ᱚᱞ ᱠᱮᱜᱼᱟ ᱥᱮ? ᱮᱭᱟᱭ ᱨᱮ ᱵᱟᱹᱫᱷᱤ ᱥᱩᱫ᱾ ᱚᱠᱟ ᱞᱮᱠᱟ ᱵᱟᱹᱫᱷᱤ ᱥᱩᱫᱩᱜ? ᱤᱧ ᱦᱚᱸ ᱱᱟᱜ ᱵᱟᱹᱧ ᱵᱟᱲᱟᱭᱟ, ᱡᱟᱹᱥᱛᱤ ᱫᱚ ᱟᱯᱮ ᱯᱮ ᱵᱟᱲᱟᱭᱟ᱾ ᱡᱟᱦᱟᱸᱭ ᱠᱚᱣᱟᱜ ᱡᱷᱟᱹᱞᱟ ᱩᱵ, ᱦᱮᱸ ᱥᱮ, ᱵᱟᱹᱫᱷᱤ ᱥᱩᱫ, ᱜᱟᱸᱰᱩ ᱥᱩᱫ, ᱱᱚᱣᱟ ᱠᱚᱫᱚ ᱥᱮᱫᱟᱭ ᱠᱷᱮᱨᱣᱟᱲ ᱥᱟᱶᱛᱟ ᱨᱮ ᱦᱮᱡ ᱟᱹᱜᱩ ᱟᱠᱟᱱᱟ ᱟᱵᱚ ᱟᱭᱳ ᱦᱚᱲ᱾ ᱜᱟᱸᱰᱩ᱾ ᱦᱮᱸ, ᱟᱨᱮ ᱨᱮᱫᱚ ᱚᱞ ᱯᱮ ᱛᱚᱞ ᱥᱩᱫ᱾ ᱛᱚᱞ, ᱛᱚᱞ᱾ ᱚᱠᱟ ᱞᱮᱠᱟ ᱪᱚᱠᱚ ᱛᱚᱞᱚᱜᱼᱟ ᱱᱟᱜ, ᱤᱧ ᱦᱚᱸ ᱱᱟᱜ ᱵᱟᱹᱧ ᱵᱟᱲᱟᱭᱟ, ᱢᱮᱱᱠᱷᱟᱱ ᱧᱩᱛᱩᱢ ᱛᱤᱧ ᱧᱟᱢ ᱟᱠᱟᱫᱼᱟ ᱯᱩᱛᱷᱤ ᱠᱷᱚᱱᱟᱜ ᱜᱮ᱾ ᱤᱧ ᱫᱚ ᱵᱟᱝ ᱱᱟᱜ, ᱱᱚᱣᱟ ᱫᱚ ᱯᱩᱛᱷᱤ ᱠᱷᱚᱱᱟᱜ ᱜᱮ᱾ ᱟᱫᱚ ᱯᱩᱛᱷᱤ ᱢᱤᱫᱴᱟᱝ ᱢᱮᱱᱟᱜᱼᱟ, ᱦᱟᱛᱟᱣ ᱫᱟᱲᱮᱭᱟᱜᱼᱟ ᱯᱮ, ᱮᱱ.ᱮᱱ. ᱦᱮᱢᱵᱨᱚᱢᱟᱜ, ᱱᱤᱛᱭᱟᱱᱚᱱᱫᱚ ᱦᱮᱢᱵᱨᱚᱢᱟᱜ ᱯᱩᱛᱷᱤ ᱠᱟᱱᱟ᱾ ᱜᱟᱸᱰᱩᱢ, ᱨᱚᱛ ᱛᱚᱞ ᱜᱮᱭᱟ ᱥᱮ? ᱵᱟᱝ, ᱜᱟᱸᱰᱩᱢ ᱥᱩᱫ, ᱛᱚᱞ ᱥᱩᱫ, ᱜᱟᱸᱰᱩᱢ ᱨᱚᱛ, 10, ᱜᱟᱸᱰᱩᱢ ᱨᱚᱛ᱾ 11 ᱨᱮ ᱪᱩᱯᱤ ᱥᱩᱫ, ᱪᱩᱯᱤ ᱠᱟᱜ ᱠᱚ ᱪᱮᱛᱟᱱ ᱥᱮᱫ ᱧᱮᱞ ᱞᱮᱠᱟ᱾ ᱦᱮᱸ ᱥᱮ? ᱪᱩᱯᱤ ᱥᱩᱫ ᱦᱩᱭᱱᱟ, ᱚᱱᱟ ᱯᱚᱨᱮ ᱠᱩᱫᱷᱟᱹ ᱥᱩᱫ᱾ ᱟᱨ ᱢᱤᱫ ᱫᱷᱟᱣ ᱞᱟᱹᱭ ᱵᱮᱱ ᱜᱚᱢᱠᱮ᱾ ᱠᱩᱫᱷᱟᱹ, ᱠᱩᱫᱷᱟᱹ ᱥᱩᱫ᱾ ᱪᱩᱯᱤ ᱥᱩᱫ ᱦᱩᱭᱱᱟ, ᱚᱱᱟ ᱯᱚᱨᱮ ᱠᱩᱸᱫᱟᱹ ᱥᱩᱫ ᱦᱩᱭᱱᱟ, 12 ᱨᱮ, 13 ᱨᱮ ᱚᱞ ᱯᱮ, ᱵᱟᱸᱫᱩᱠ ᱠᱩᱸᱫᱟᱹ ᱥᱩᱫ, ᱮᱠᱫᱚᱢ ᱵᱟᱸᱫᱩᱠ ᱞᱮᱠᱟ ᱯᱩᱨᱟᱹ᱾ ᱦᱮᱸ ᱥᱮ? ᱵᱟᱸᱫᱩᱠ ᱠᱩᱸᱫᱟᱹ ᱥᱩᱫ᱾ 14 ᱨᱮ ᱚᱞ ᱯᱮ, ᱞᱟᱲ ᱜᱟᱞᱟᱝ᱾ ᱞᱟᱲ ᱞᱮᱠᱟ ᱜᱟᱞᱟᱝ᱾ ᱦᱩᱭᱱᱟ 14 ᱨᱮ, 15 ᱨᱮ ᱵᱟᱨ ᱜᱟᱞᱟᱝ ᱥᱩᱫ, ᱵᱟᱨ ᱯᱟᱥᱟ ᱨᱮᱠᱚ ᱜᱟᱞᱟᱝᱚᱜᱼᱟ ᱟᱨ ᱠᱚ ᱥᱩᱫᱩᱜᱼᱟ᱾ ᱵᱟᱨ ᱜᱟᱞᱟᱝ ᱥᱩᱫ᱾ 15 ᱨᱮ ᱦᱩᱭᱱᱟ, 16 ᱨᱮᱫᱚ ᱢᱮᱱᱟᱜᱼᱟ ᱪᱷᱟᱢᱯᱟ ᱥᱩᱫ᱾ ᱡᱷᱟᱢᱯᱟ᱾ ᱡᱷᱟᱢᱯᱟ, ᱡᱷᱟᱢᱯᱟ ᱥᱩᱫ᱾ ᱡᱷᱟᱢᱯᱟ ᱥᱩᱫ ᱦᱩᱭᱱᱟ᱾ 13 ᱨᱮ ᱦᱩᱭᱱᱟ ᱡᱷᱟᱢᱯᱟ ᱥᱩᱫ, ᱦᱮᱸ? 17 ᱨᱮ ᱡᱚᱲ ᱡᱷᱟᱢᱯᱟ᱾ ᱚᱱᱟ ᱫᱚ ᱡᱚᱲ ᱠᱟᱛᱮ ᱠᱚ ᱡᱷᱟᱢᱯᱟ᱾ 18, 18 ᱫᱚ ᱜᱟᱞᱟᱝ ᱵᱟᱹᱫᱷᱤ ᱥᱩᱫ᱾ ᱜᱟᱞᱟᱝ ᱵᱟᱹᱫᱷᱤ ᱥᱩᱫ ᱦᱩᱭᱱᱟ᱾ ᱟᱞᱚᱯᱮ ᱯᱩᱡᱟᱹᱭᱟ ᱢᱤᱫᱴᱟᱝ ᱦᱚᱸ, ᱵᱮᱥᱤ ᱜᱚᱴᱟᱝ ᱥᱩᱫ ᱢᱮᱱᱟᱜᱼᱟ᱾ ᱜᱟᱞᱟᱝ ᱵᱟᱹᱫᱷᱤ ᱥᱩᱫ᱾ ᱚᱱᱟ ᱯᱚᱨᱮ ᱫᱚ ᱜᱟᱹᱴ ᱥᱩᱫ᱾ ᱜᱟᱹᱴ, ᱜᱟᱹᱴ, ᱦᱳᱭ᱾ ᱚᱠᱟ ᱞᱮᱠᱟ ᱥᱮᱫᱟᱭ ᱟᱵᱚ ᱠᱷᱮᱨᱣᱟᱲ ᱥᱟᱶᱛᱟ ᱨᱮᱠᱚ ᱜᱟᱹᱴ ᱛᱟᱦᱮᱱ ᱠᱩᱲᱤ ᱦᱚᱯᱚᱱ ᱠᱚ, ᱚᱱᱟ ᱫᱚ ᱵᱟᱝ ᱧᱮᱞ ᱦᱩᱭᱩᱜ ᱠᱟᱱᱟ, ᱢᱮᱱᱠᱷᱟᱱ ᱜᱟᱹᱴ ᱥᱩᱫ ᱦᱩᱭᱱᱟ᱾ ᱚᱱᱟ ᱯᱚᱨᱮ ᱯᱚᱴᱚᱢ ᱥᱩᱫ᱾ ᱚᱱᱟ ᱯᱚᱴᱚᱢ ᱥᱩᱫ ᱫᱚᱧ ᱧᱮᱞ ᱟᱠᱟᱫ, ᱱᱚᱝᱠᱟ ᱠᱟᱛᱮ ᱟᱨ ᱠᱚ ᱯᱚᱴᱚᱢ ᱨᱩᱣᱟᱹᱲ ᱛᱟᱦᱮᱸᱫ, ᱦᱮᱸ ᱥᱮ? ᱦᱳᱭ᱾ ᱱᱤᱱᱟᱹᱜ ᱜᱚᱴᱟᱝ ᱟᱵᱚ ᱠᱷᱮᱨᱣᱟᱲ ᱥᱟᱶᱛᱟ ᱨᱮ ᱟᱭᱳ ᱦᱚᱲ ᱠᱚ ᱵᱚᱦᱚᱜ ᱨᱮᱱᱟᱜ ᱩᱵ ᱫᱚᱠᱚ ᱰᱤᱡᱟᱭᱤᱱ ᱫᱟᱲᱮᱭᱟᱜᱼᱟ, ᱨᱩᱯ ᱠᱚ ᱵᱚᱫᱚᱞ ᱫᱟᱲᱮᱭᱟᱜᱼᱟ᱾ ᱦᱮᱸ ᱥᱮ ᱵᱟᱝᱟ? ᱢᱟᱲᱟᱝ ᱛᱮ ᱵᱟᱭ ᱛᱟᱦᱮᱸ? ᱟᱪᱪᱷᱟ᱾ ᱱᱚᱣᱟ ᱠᱚ ᱧᱩᱛᱩᱢ ᱢᱤᱢᱤᱫᱴᱟᱝ ᱚᱲᱟᱜ ᱨᱮ ᱥᱮᱱ ᱠᱟᱛᱮ ᱜᱟᱞᱟᱝ ᱯᱮ, ᱨᱚᱫᱚᱜ ᱯᱮ, ᱦᱮᱸ ᱥᱮ? ᱥᱩᱫᱩᱜ ᱯᱮ, ᱠᱩᱞᱤ ᱠᱩᱞᱤ ᱠᱚ, ᱜᱚᱲᱚᱢ ᱵᱩᱲᱦᱤ ᱠᱚᱴᱷᱮᱱ, ᱟᱭᱳ ᱠᱚ ᱠᱩᱞᱤ ᱠᱚ᱾ ᱡᱟᱦᱟᱸᱭ ᱠᱚ ᱥᱮᱫᱟᱭ ᱥᱮᱫᱟᱭ ᱨᱮᱱ ᱦᱚᱲ ᱠᱟᱱᱟ ᱠᱚ᱾ ᱱᱮᱛᱟᱨ ᱢᱟ ᱦᱟᱱᱮ ᱵᱤᱭᱩᱴᱤ ᱯᱟᱨᱞᱟᱨ᱾ ᱦᱮᱸ ᱥᱮ ᱵᱟᱝ? ᱱᱟᱯᱟᱭᱮᱢ ᱵᱚᱞᱚᱱᱟ, ᱢᱮᱱᱠᱷᱟᱱ ᱚᱰᱚᱠᱚᱜ ᱟᱢ ᱵᱷᱩᱛ᱾ ᱟᱨ ᱱᱟᱰᱮ ᱠᱷᱮᱨᱣᱟᱲ ᱞᱮᱠᱟ ᱵᱟᱭ ᱵᱩᱡᱷᱟᱹᱜᱼᱟ᱾ ᱦᱮᱸ ᱥᱮ? ᱦᱳᱭ, ᱮᱠᱫᱚᱢ᱾ ᱮᱸᱰᱮᱠᱷᱟᱱ ᱱᱚᱣᱟ ᱠᱚᱜᱮ ᱟᱵᱚᱣᱟᱜ ᱪᱮᱫ ᱨᱮᱱᱟᱜ ᱠᱟᱛᱷᱟ᱾ ᱱᱚᱣᱟ ᱠᱚ ᱟᱹᱰᱤ ᱞᱟᱹᱠᱛᱤ ᱠᱟᱱᱟ᱾ ᱱᱚᱣᱟ ᱠᱚ ᱟᱫ ᱞᱮᱠᱷᱟᱱ ᱟᱵᱚᱣᱟᱜ ᱩᱯᱨᱩᱢ ᱟᱫᱚᱜᱼᱟ᱾ ᱱᱚᱣᱟ ᱠᱚᱜᱮ ᱟᱵᱚᱣᱟᱜ ᱩᱯᱨᱩᱢ ᱫᱚ᱾ ᱦᱳᱭ᱾ ᱡᱮᱛᱮ ᱠᱷᱚᱱᱟᱜ ᱥᱮᱬᱟ ᱡᱤᱱᱤᱥ, ᱩᱯᱨᱩᱢ ᱡᱩᱫᱤᱢ ᱵᱟᱧᱪᱟᱣ ᱠᱮᱭᱟ, ᱟᱢᱮᱢ ᱵᱟᱧᱪᱟᱣᱟ᱾ ᱟᱢᱟᱜ ᱩᱯᱨᱩᱢ ᱵᱟᱢ ᱵᱟᱧᱪᱟᱣ ᱫᱟᱲᱮᱭᱟᱜᱼᱟ, ᱟᱢ ᱵᱟᱢ ᱵᱟᱧᱪᱟᱣᱟ᱾ ᱚᱱᱟᱛᱮ ᱱᱚᱣᱟ ᱫᱚ ᱟᱹᱰᱤ ᱞᱟᱹᱠᱛᱤᱭᱟ᱾ ᱦᱩᱭᱱᱟ ᱱᱚᱣᱟ ᱮᱭᱟᱭ ᱜᱟᱰᱟ᱾ ᱮᱭᱟᱭ ᱜᱟᱰᱟ ᱨᱮᱱᱟᱜ ᱧᱩᱛᱩᱢ ᱯᱮ ᱵᱟᱰᱟᱭᱟ? ᱵᱟᱰᱟᱭ ᱜᱮᱭᱟ᱾ ᱟᱪᱪᱷᱟ, ᱦᱮᱸ, ᱜᱟᱰᱟ ᱜᱮ ᱱᱟᱜ ᱢᱮᱱᱟᱜᱼᱟ᱾ ᱦᱮᱸ ᱥᱮ? ᱜᱟᱰᱟ, ᱮᱭᱟᱭ ᱜᱟᱰᱟ᱾ ᱵᱟᱝᱞᱟ ᱛᱮᱫᱚ ᱢᱮᱱᱟ ᱠᱚ ᱥᱟᱛᱮ ᱥᱚᱢᱩᱫᱨᱚ᱾ ᱦᱮᱸ ᱥᱮ? ᱤᱱᱟᱹ ᱠᱷᱟᱱ ᱥᱟᱛ ᱥᱚᱢᱩᱫᱨᱚ ᱯᱟᱨ ᱠᱚ ᱢᱮᱱᱟ ᱥᱮ? ᱠᱷᱟᱱ ᱟᱵᱚ ᱫᱚ ᱮᱭᱟᱭ ᱜᱚᱴᱟᱝ ᱜᱟᱰᱟ ᱢᱮᱱᱟᱜᱼᱟ᱾ ᱚᱠᱟ ᱠᱚᱨᱮ ᱪᱚᱝ ᱢᱮᱱᱟᱜᱼᱟ? ᱮᱭᱟᱭ ᱜᱟᱰᱟ ᱨᱮᱱᱟᱜ ᱧᱩᱛᱩᱢ ᱚᱞ ᱯᱮ᱾ ᱮᱭᱟᱭ ᱜᱟᱰᱟ ᱨᱮᱱᱟᱜ ᱧᱩᱛᱩᱢ ᱱᱤᱛ ᱚᱞ ᱯᱮ᱾ ᱛᱚᱣᱟ ᱜᱟᱰᱟ᱾ ᱛᱚᱣᱟ ᱜᱟᱰᱟ ᱦᱩᱭᱱᱟ᱾ ᱫᱟᱦᱮ ᱜᱟᱰᱟ᱾ ᱥᱮᱫᱟᱭ ᱫᱚ ᱱᱚᱜᱼᱚ ᱱᱚᱝᱠᱟᱱ ᱜᱟᱰᱟ ᱨᱮ ᱟᱵᱚᱨᱮᱱ ᱦᱟᱯᱲᱟᱢ ᱠᱚᱫᱚ ᱠᱚ ᱢᱮᱛᱟᱜᱼᱟ ᱛᱚᱣᱟ ᱜᱟᱰᱟ ᱨᱮ, ᱫᱟᱦᱮ ᱜᱟᱰᱟ ᱨᱮ᱾ ᱦᱮᱸ? ᱩᱱᱟᱹᱜ ᱱᱟᱯᱟᱭ ᱛᱟᱦᱮᱱᱟ, ᱛᱟᱦᱮᱸ ᱠᱟᱱᱟ᱾ ᱧᱩᱛᱩᱢ ᱡᱟᱦᱟᱸ ᱞᱮᱠᱟ ᱵᱚᱱ ᱢᱮᱛᱟᱜᱼᱟ, ᱚᱱᱠᱟ ᱜᱮ ᱛᱟᱦᱮᱱᱟ᱾ ᱛᱚᱣᱟ ᱜᱟᱰᱟ ᱦᱩᱭᱱᱟ, ᱫᱟᱦᱮ ᱜᱟᱰᱟ ᱦᱩᱭᱱᱟ, ᱚᱱᱟ ᱯᱚᱨᱮ ᱜᱚᱛᱚᱢ ᱜᱟᱰᱟ᱾ ᱢᱟᱥᱮ ᱛᱤᱱᱟᱹᱜ ᱪᱮᱦᱨᱟ ᱜᱟᱰᱟ, ᱜᱚᱛᱚᱢ ᱜᱟᱰᱟ ᱫᱚ᱾ ᱜᱚᱛᱚᱢ ᱜᱟᱰᱟ᱾ ᱥᱮᱫᱟᱭ ᱫᱚ ᱱᱩᱱᱟᱹᱜ ᱱᱚᱜᱼᱚ ᱱᱚᱝᱠᱟᱱ ᱜᱟᱲ᱾ ᱥᱮᱫᱟᱭ ᱟᱵᱚ ᱢᱟ ᱪᱟᱹᱭ ᱪᱟᱢᱯᱟ, ᱪᱟᱹᱭ ᱪᱟᱢᱯᱟ ᱜᱟᱲ, ᱵᱟᱫᱚᱞᱤ ᱠᱚᱭᱰᱟ, ᱛᱤᱠᱷᱚᱱ ᱜᱚᱲᱚ᱾ ᱦᱮᱸ? ᱚᱱᱛᱮ ᱠᱷᱚᱱ ᱵᱚᱱ ᱦᱮᱡ ᱟᱹᱜᱩ ᱟᱠᱟᱱᱟ᱾ ᱚᱱᱛᱮ ᱨᱮ ᱛᱟᱦᱮᱸ ᱠᱟᱱᱟ᱾ ᱛᱟᱦᱮᱸ ᱠᱟᱱ ᱜᱮᱭᱟ, ᱢᱮᱱᱟᱜ ᱜᱮᱪᱚ᱾ ᱜᱚᱛᱚᱢ ᱜᱟᱰᱟ ᱦᱩᱭᱱᱟ, ᱚᱱᱟ ᱯᱚᱨᱮ ᱢᱟᱭᱟᱢ ᱜᱟᱰᱟ ᱢᱤᱫᱴᱮᱱ ᱢᱮᱱᱟᱜᱼᱟ᱾ ᱢᱟᱭᱟᱢ ᱜᱟᱰᱟ᱾ ᱢᱟᱭᱟᱢ ᱥᱮ ᱢᱟᱭᱟᱝ? ᱢᱟᱭᱟᱢ᱾ ᱟᱢ᱾ ᱢᱟᱭᱟᱢ᱾ ᱚᱱᱟ ᱯᱚᱨᱮ ᱫᱚ ᱢᱚᱬᱮ ᱨᱮᱫᱚ ᱱᱟᱭᱱᱚ ᱜᱟᱰᱟ᱾ ᱛᱤᱱᱟᱹᱜ ᱪᱮᱦᱨᱟ ᱪᱮᱦᱨᱟ ᱧᱩᱛᱩᱢ᱾ ᱱᱟᱭᱱᱚ, ᱱᱟᱭᱱᱚ᱾ ᱱᱟᱭᱱᱚ ᱜᱟᱰᱟ᱾ ᱜᱟᱹᱰᱤ ᱢᱮᱱᱟᱜᱼᱟ, ᱱᱟᱭᱱᱚ ᱜᱟᱹᱰᱤ ᱠᱟᱱᱟ ᱥᱮ? ᱜᱟᱰᱟ, ᱜᱟᱰᱟ ᱨᱮᱱᱟᱜ ᱧᱩᱛᱩᱢ ᱤᱧ ᱞᱟᱹᱭᱮᱫ, ᱜᱟᱹᱰᱤ ᱫᱚ᱾ ᱱᱮᱱᱳ ᱜᱟᱹᱰᱤ ᱵᱟᱝ? ᱚ, ᱴᱟᱴᱟ ᱱᱟᱭᱱᱚ ᱯᱮ ᱢᱮᱱᱮᱜᱼᱟ? ᱚᱱᱟ ᱫᱚ ᱵᱟᱝᱟ᱾ ᱚᱱᱟ ᱫᱚ ᱱᱟᱭᱱᱚ ᱜᱟᱰᱟ᱾ ᱛᱩᱨᱩᱭ ᱨᱮᱫᱚ ᱛᱟᱦᱮᱸ ᱢᱮᱱᱟᱜᱼᱟ ᱵᱩᱞᱩᱝ ᱜᱟᱰᱟ᱾ ᱵᱩᱞᱩᱝ, ᱵᱩᱞᱩᱝ, ᱵᱩᱞᱩᱝ ᱡᱟᱦᱟᱸ ᱵᱚᱱ ᱡᱚᱢᱟ, ᱪᱮᱫ ᱞᱮᱠᱟ? ᱵᱩᱞᱩᱝ ᱫᱚ ᱪᱮᱫ ᱛᱮᱠᱚ ᱡᱚᱢᱟ? ᱪᱮᱫ ᱞᱮᱠᱟ ᱠᱚ ᱡᱚᱢᱟ? ᱠᱟᱹᱴᱩᱵ ᱛᱮ᱾ ᱠᱟᱹᱴᱩᱵ ᱛᱮ᱾ ᱪᱮᱫ ᱱᱚᱝᱠᱟ ᱪᱩᱯᱩᱫ ᱠᱟᱛᱮ ᱠᱚ ᱡᱚᱢᱟ? ᱵᱩᱞᱩᱝ ᱜᱟᱰᱟ᱾ ᱚᱱᱟ ᱯᱚᱨᱮ ᱦᱚᱞᱟ ᱜᱮ ᱢᱤᱫᱴᱮᱱ ᱵᱟᱹᱵᱩ ᱠᱚᱲᱟᱭ ᱢᱮᱱ ᱞᱮᱫ ᱛᱟᱦᱮᱸᱫ᱾ ᱟᱨ ᱱᱟᱜᱟᱢ ᱨᱮᱦᱚᱸ ᱢᱮᱱᱟᱜᱼᱟ, ᱞᱟᱹᱭ ᱞᱮᱫᱟᱭ᱾ ᱚᱱᱟ ᱜᱟᱰᱟ ᱨᱮᱱᱟᱜ ᱧᱩᱛᱩᱢ ᱫᱚ ᱪᱮᱫ? ᱴᱟᱹᱴᱤ ᱡᱷᱟᱹᱨᱤ ᱜᱟᱰᱟ᱾ ᱢᱮᱱᱟᱭᱟ ᱵᱟᱹᱵᱩ ᱠᱚᱲᱟ᱾ ᱟᱹᱞᱤᱧ ᱢᱮᱱᱟᱜ ᱞᱤᱧᱟ ᱜᱚᱢᱠᱮ᱾ ᱦᱚᱸ᱾ ᱱᱩᱠᱤᱱ ᱚᱱᱟ ᱴᱟᱹᱴᱤ ᱡᱷᱟᱹᱨᱤ ᱜᱟᱰᱟ ᱨᱮᱱᱟᱜ ᱠᱟᱛᱷᱟ ᱫᱚ ᱱᱩᱠᱤᱱ ᱵᱷᱟᱹᱜᱤ ᱠᱤᱱ ᱞᱟᱹᱭ ᱫᱟᱲᱮᱭᱟᱜᱼᱟ᱾ ᱪᱤᱠᱟᱹᱛᱮ ᱚᱱᱟ ᱜᱟᱰᱟ ᱨᱮᱠᱤᱱ ᱛᱩᱯᱩᱱᱟ? ᱚᱱᱟ ᱜᱟᱰᱟ ᱨᱮᱱᱟᱜ ᱫᱟᱜ ᱫᱚ ᱪᱮᱫ ᱞᱮᱠᱟ, ᱦᱮᱲᱮᱢᱟ ᱥᱮ ᱠᱟᱥᱟ? ᱦᱮᱸ? ᱱᱚᱝᱠᱟ ᱜᱮ? ᱟᱪᱪᱷᱟ, ᱵᱚᱱ ᱪᱟᱞᱟᱜᱼᱟ᱾ ᱴᱟᱹᱴᱤ ᱡᱷᱟᱹᱨᱤ᱾ ᱱᱚᱣᱟ ᱜᱮ ᱮᱭᱟᱭ ᱜᱟᱰᱟ ᱫᱚ ᱦᱩᱭᱮᱱᱟ᱾ ᱚᱱᱟ ᱯᱚᱨᱮ ᱮᱭᱟᱭ ᱤᱭᱟᱹ ᱵᱚᱱ ᱧᱮᱞ ᱞᱮᱜᱮ ᱱᱤᱛᱚᱜ᱾